ᱛᱮᱦᱮᱧᱟᱜ ᱠᱟᱹᱦᱱᱤ ᱨᱮᱭᱟᱜ ᱧᱩᱛᱩᱢ ᱫᱚ ᱦᱩᱭᱩᱜ ᱠᱟᱱᱟ ᱪᱟᱱᱩᱣᱟᱜ ᱵᱩᱨᱫᱷᱤ᱾ ᱢᱟ ᱛᱟᱦᱚᱞᱮ ᱠᱟᱹᱦᱱᱤ ᱛᱮᱫ ᱢᱩᱪᱟᱹᱫ ᱫᱷᱟᱹᱨᱤᱡ ᱟᱸᱡᱚᱢ ᱛᱟᱵᱚᱱ ᱯᱮ, ᱟᱨ ᱵᱟᱝᱠᱷᱟᱱ ᱠᱟᱹᱦᱱᱤ ᱨᱮᱭᱟᱜ ᱥᱤᱵᱤᱞ ᱥᱚᱲᱚᱢ ᱨᱟᱥᱟ ᱫᱚ ᱵᱟᱝ ᱵᱚᱱ ᱛᱮᱵᱟᱜ ᱧᱟᱢ ᱫᱟᱲᱮᱭᱟᱜᱼᱟ᱾ ᱟᱨ ᱦᱮᱸ, ᱱᱚᱝᱠᱟᱱ ᱠᱟᱹᱦᱱᱤ ᱠᱚ ᱟᱨᱚ ᱧᱟᱢ ᱞᱟᱹᱜᱤᱫ ᱪᱮᱱᱮᱞ ᱛᱮᱫ ᱥᱟᱵᱥᱠᱨᱟᱭᱤᱵ ᱥᱟᱶᱛᱮ ᱜᱷᱚᱱᱴᱟ ᱪᱤᱱᱦᱟᱹ ᱨᱮ ᱡᱚᱴᱮᱫ ᱫᱚ ᱟᱞᱚ ᱵᱚᱱ ᱦᱤᱲᱤᱧ ᱢᱟ᱾ ᱚᱠᱛᱚ ᱫᱚ ᱛᱟᱦᱮᱸ ᱠᱟᱱᱟ ᱨᱟᱵᱟᱝ ᱫᱤᱱ᱾ ᱮᱱ ᱦᱤᱞᱳᱜ ᱫᱚ ᱵᱷᱟᱜᱮ ᱜᱮ ᱨᱮᱭᱟᱲ ᱠᱟᱱ ᱛᱟᱦᱮᱸ ᱠᱟᱱᱟ᱾ ᱱᱚᱝᱠᱟᱱ ᱚᱠᱛᱚ ᱨᱮ ᱵᱤᱨ ᱵᱷᱤᱛᱤᱨ ᱨᱮ ᱛᱟᱹᱨᱩᱵ ᱟᱨ ᱵᱟᱱᱟ ᱠᱤᱱ ᱧᱟᱯᱟᱢ ᱮᱱᱟ᱾ ᱛᱚᱠᱷᱚᱱ ᱛᱟᱹᱨᱩᱵ ᱮ ᱢᱮᱱ ᱠᱮᱫᱟ, "ᱛᱮᱦᱮᱧ ᱫᱚ ᱟᱹᱰᱤ ᱡᱳᱨ ᱨᱮᱭᱟᱲ ᱠᱟᱱᱟ ᱵᱟᱝ ᱥᱮ?" ᱵᱟᱱᱟᱭ ᱢᱮᱱ ᱠᱮᱫᱟ, "ᱦᱮᱸ, ᱨᱟᱵᱟᱝ ᱫᱚ ᱨᱟᱵᱟᱝ ᱠᱟᱱ ᱜᱮᱭᱟ᱾" ᱛᱟᱹᱨᱩᱵ ᱫᱚ ᱟᱨᱦᱚᱸᱭ ᱢᱮᱱ ᱠᱮᱫᱟ, "ᱟᱥᱚᱞᱮ ᱦᱩᱭᱩᱜ ᱠᱟᱱᱟ ᱯᱩᱥ ᱢᱟᱜᱽ ᱪᱟᱸᱫᱳ ᱜᱮᱛᱚ ᱨᱟᱵᱟᱝ ᱫᱤᱱ ᱫᱚ, ᱚᱱᱟ ᱛᱮᱜᱮ ᱱᱩᱱᱟᱹᱜ ᱫᱚ ᱨᱟᱵᱟᱝ ᱠᱟᱱᱟ᱾" ᱵᱟᱱᱟ ᱵᱚᱦᱚᱜ ᱞᱟᱲᱟᱣ ᱛᱮᱭ ᱢᱮᱱ ᱠᱮᱫᱟ, "ᱵᱟᱝ, ᱵᱟᱝ, ᱟᱢᱟᱜ ᱠᱟᱛᱷᱟ ᱨᱮᱫᱚ ᱵᱟᱹᱧ ᱦᱮᱸ ᱥᱟᱹᱨᱤ ᱫᱟᱲᱮᱭᱟᱜ ᱠᱟᱱᱟ᱾ ᱤᱧ ᱫᱩᱧ ᱢᱚᱱᱮᱭᱟ ᱵᱚᱨᱥᱟ ᱫᱤᱱ ᱜᱮ ᱵᱮᱥᱤ ᱫᱚ ᱨᱟᱵᱟᱝᱟ᱾" ᱛᱟᱹᱨᱩᱵ ᱟᱯᱚᱛᱛᱤ ᱠᱟᱛᱮᱭ ᱢᱮᱱ ᱠᱮᱫᱟ, "ᱚᱥᱚᱢᱵᱷᱚᱵ, ᱱᱚᱣᱟ ᱫᱚ ᱵᱟᱝ ᱦᱩᱭ ᱫᱟᱲᱮᱭᱟᱜᱼᱟ᱾ ᱯᱩᱥ ᱢᱟᱜᱽ ᱪᱟᱸᱫᱳ ᱜᱮ ᱵᱮᱥᱤ ᱫᱚ ᱨᱟᱵᱟᱝᱟ᱾" ᱱᱚᱛᱮ ᱵᱟᱱᱟ ᱦᱚᱸ ᱛᱟᱹᱨᱩᱵᱟᱜ ᱠᱟᱛᱷᱟ ᱵᱟᱭ ᱢᱟᱱᱟᱣ ᱵᱟᱛᱟᱣ ᱫᱟᱲᱮᱭᱟᱜ ᱠᱟᱱᱟ᱾ ᱵᱟᱱᱟᱭ ᱢᱮᱱ ᱮᱫᱟ, "ᱟᱥᱟᱲ ᱥᱟᱱ ᱪᱟᱸᱫᱳ ᱜᱮ ᱵᱟᱹᱲᱛᱤ ᱫᱚ ᱨᱟᱵᱟᱝᱟ, ᱟᱨ ᱚᱱᱟ ᱜᱮ ᱨᱟᱵᱟᱝ ᱫᱤᱱ ᱫᱚ᱾" ᱱᱚᱣᱟ ᱤᱫᱤ ᱠᱟᱛᱮᱫ ᱵᱟᱱᱟ ᱟᱨ ᱛᱟᱹᱨᱩᱵ ᱟᱹᱰᱤ ᱡᱳᱨ ᱛᱚᱨᱠᱚ ᱠᱤᱱ ᱮᱦᱚᱵ ᱜᱚᱫ ᱟᱠᱟᱫᱟ᱾ ᱴᱷᱤᱠ ᱩᱱ ᱡᱚᱠᱷᱟᱡ ᱚᱱᱟ ᱵᱤᱨ ᱵᱷᱤᱛᱤᱨ ᱨᱮᱱᱟᱜ ᱦᱚᱨ ᱛᱮ ᱪᱟᱱᱩᱭ ᱪᱟᱞᱟᱜ ᱠᱟᱱ ᱛᱟᱦᱮᱸ ᱠᱟᱱᱟ᱾ ᱵᱟᱱᱟ ᱟᱨ ᱛᱟᱹᱨᱩᱵ ᱫᱚ ᱩᱱᱤ ᱪᱟᱱᱩ ᱠᱤᱱ ᱦᱚᱦᱚᱣᱟᱫᱮ ᱠᱷᱟᱱ ᱪᱟᱱᱩ ᱫᱚ ᱵᱚᱛᱚᱨ ᱛᱮ ᱫᱟᱹᱫᱟᱹᱲ ᱮ ᱮᱦᱚᱵ ᱠᱮᱫᱟ᱾ ᱢᱮᱱᱠᱷᱟᱱ ᱫᱟᱹᱲᱟᱭ ᱚᱠᱟᱛᱮ? ᱵᱟᱱᱟ ᱦᱚᱲ ᱛᱮᱠᱤᱱ ᱞᱟᱜᱟ ᱮᱥᱮᱫ ᱠᱮᱫᱮᱭᱟ᱾ ᱛᱚᱠᱷᱚᱱ ᱪᱟᱱᱩ ᱠᱤᱱ ᱢᱮᱛᱟᱭ ᱠᱟᱱᱟ, "ᱟᱞᱚᱢ ᱵᱚᱛᱚᱨᱚᱜᱼᱟ, ᱵᱟᱹᱞᱤᱧ ᱪᱮᱠᱟ ᱢᱮᱭᱟ᱾ ᱟᱹᱞᱤᱧ ᱢᱤᱫᱴᱟᱝ ᱥᱚᱢᱚᱥᱥᱟ ᱨᱮᱞᱤᱧ ᱯᱟᱲᱟᱣ ᱟᱠᱟᱱᱟ, ᱚᱱᱟ ᱥᱚᱢᱚᱥᱥᱟ ᱨᱮᱭᱟᱜ ᱥᱚᱢᱟᱫᱷᱟᱱ ᱠᱟᱛᱟᱞᱤᱧ ᱢᱮ᱾" ᱛᱚᱠᱷᱚᱱ ᱪᱟᱱᱩᱣᱟᱜ ᱵᱚᱛᱚᱨ ᱫᱚ ᱛᱷᱚᱲᱟ ᱠᱚᱢ ᱮᱱ ᱛᱟᱭᱟ᱾ ᱛᱚᱠᱷᱚᱱ ᱛᱟᱹᱨᱩᱵ ᱮ ᱢᱮᱱ ᱠᱮᱫᱟ, "ᱮᱱᱟᱝ ᱠᱷᱚᱱ ᱵᱟᱱᱟᱭ ᱢᱮᱱ ᱤᱫᱤᱭᱮᱫᱟ ᱵᱟᱝᱢᱟ ᱵᱚᱨᱥᱟ ᱫᱤᱱ ᱜᱮ ᱵᱮᱥᱤ ᱨᱟᱵᱟᱝᱟ, ᱟᱨ ᱤᱧᱤᱧ ᱢᱮᱱ ᱮᱫᱟ ᱚᱥᱚᱢᱵᱷᱚᱵ, ᱯᱩᱥ ᱢᱟᱜᱽ ᱪᱟᱸᱫᱳ ᱜᱮ ᱡᱚᱛᱚ ᱠᱷᱚᱱ ᱵᱮᱥᱤ ᱨᱟᱵᱟᱝᱟ᱾ ᱩᱱᱤ ᱤᱧᱟᱹᱜ ᱠᱟᱛᱷᱟ ᱠᱤᱪᱷᱩ ᱛᱮ ᱵᱟᱭ ᱵᱟᱛᱟᱣ ᱮᱫᱟ᱾ ᱱᱚᱣᱟ ᱦᱚᱛᱮᱡ ᱛᱮᱜᱮᱞᱤᱧ ᱛᱚᱨᱠᱚᱜ ᱠᱟᱱᱟ᱾ ᱢᱟ ᱟᱫᱚ ᱟᱢ ᱜᱮ ᱵᱤᱪᱟᱹᱨ ᱠᱟᱛᱟᱞᱤᱧ ᱢᱮ᱾" ᱛᱟᱹᱨᱩᱵ ᱟᱨᱦᱚᱸᱭ ᱢᱮᱱ ᱠᱮᱫᱟ, "ᱟᱸᱡᱚᱢ ᱢᱮ ᱟᱨ ᱢᱤᱫᱴᱟᱝ ᱠᱟᱛᱷᱟ, ᱟᱢ ᱡᱩᱫᱤ ᱵᱟᱱᱟ ᱥᱮᱫ ᱮᱢ ᱠᱟᱛᱷᱟᱭᱟ, ᱛᱚᱵᱮ ᱟᱢ ᱫᱚᱞᱟᱝ ᱡᱚᱢ ᱢᱮᱜᱮᱭᱟ᱾" ᱛᱟᱹᱨᱩᱵᱟᱜ ᱠᱟᱛᱷᱟ ᱟᱸᱡᱚᱢ ᱠᱟᱛᱮᱫ ᱵᱟᱱᱟᱭ ᱢᱮᱱ ᱠᱮᱫᱟ, "ᱟᱸᱡᱚᱢ ᱢᱮ, ᱤᱧᱟᱹᱜ ᱦᱚᱸ ᱚᱱᱠᱟᱱ ᱠᱟᱛᱷᱟ ᱜᱮ᱾ ᱟᱢ ᱡᱩᱫᱤ ᱛᱟᱹᱨᱩᱵ ᱥᱮᱫ ᱮᱢ ᱠᱟᱛᱷᱟᱭᱟ, ᱛᱟᱦᱚᱞᱮ ᱤᱧᱤᱧ ᱡᱚᱢ ᱢᱮᱭᱟ᱾" ᱵᱟᱱᱟ ᱟᱨ ᱛᱟᱹᱨᱩᱵᱟᱜ ᱠᱟᱛᱷᱟ ᱟᱸᱡᱚᱢ ᱠᱟᱛᱮᱫ ᱪᱟᱱᱩᱣᱟᱜ ᱚᱵᱚᱥᱛᱟ ᱫᱚ ᱠᱟᱹᱦᱤᱞ ᱮᱱ ᱛᱟᱭᱟ᱾ ᱢᱚᱱᱮ ᱢᱚᱱᱮ ᱛᱮᱭ ᱢᱮᱱ ᱡᱚᱝ ᱠᱟᱱᱟ, "ᱛᱤᱦᱤᱧ ᱫᱚ ᱟᱫᱚ ᱵᱟᱹᱧ ᱵᱟᱧᱪᱟᱜᱼᱟ᱾" ᱱᱚᱝᱠᱟᱱ ᱚᱵᱚᱥᱛᱷᱟ ᱨᱮ ᱪᱮᱫ ᱮ ᱪᱤᱠᱟᱹᱭᱟ ᱵᱟᱭ ᱵᱩᱡᱽ ᱫᱟᱲᱮᱭᱟᱜ ᱠᱟᱱᱛᱮ ᱢᱤᱫ ᱜᱷᱟᱹᱲᱤᱡ ᱛᱷᱤᱨ ᱜᱮᱭ ᱛᱟᱦᱮᱸᱭᱮᱱᱟ᱾ ᱱᱚᱛᱮ ᱵᱟᱱᱟ ᱟᱨ ᱛᱟᱹᱨᱩᱵ ᱵᱤᱪᱟᱹᱨ ᱨᱮᱭᱟᱜ ᱨᱟᱭ ᱟᱸᱡᱚᱢ ᱞᱟᱹᱜᱤᱫ ᱠᱤᱱ ᱟᱹᱴᱩᱯᱟᱹᱴᱩᱜ ᱠᱟᱱᱟ᱾ ᱵᱟᱱᱟᱭ ᱢᱮᱱ ᱠᱮᱫᱟ, "ᱵᱷᱟᱜᱮ ᱴᱷᱤᱠ ᱪᱤᱱᱛᱟᱹ ᱵᱷᱟᱵᱽᱱᱟ ᱠᱟᱛᱮᱫ ᱵᱤᱪᱟᱹᱨ ᱢᱮ, ᱡᱟᱛᱮ ᱵᱟᱱᱟ ᱦᱚᱲ ᱞᱤᱧ ᱠᱩᱥᱤᱜ ᱢᱟ, ᱵᱟᱝᱠᱷᱟᱱ ᱫᱚᱞᱤᱧ ᱡᱚᱢ ᱢᱮᱭᱟ᱾" ᱪᱟᱱᱩ ᱢᱤᱫ ᱜᱷᱟᱹᱲᱤᱡ ᱪᱤᱱᱛᱟᱹ ᱠᱟᱛᱮᱭ ᱢᱮᱱ ᱠᱮᱫᱟ, "ᱟᱵᱮᱱᱟᱜ ᱚᱠᱚᱭᱟᱜ ᱠᱟᱛᱷᱟ ᱜᱮ ᱵᱟᱝ ᱴᱷᱤᱠ ᱛᱟᱵᱮᱱᱟ᱾ ᱯᱩᱥ ᱢᱟᱜᱽ ᱪᱟᱸᱫᱚ ᱦᱚᱸ ᱨᱟᱵᱟᱝ ᱫᱤᱱ ᱫᱚ ᱵᱟᱝ ᱠᱟᱱᱟ ᱟᱨ ᱟᱥᱟᱲ ᱥᱚᱨᱟᱵᱚᱱ ᱪᱟᱸᱫᱚ ᱦᱚᱸ ᱨᱟᱵᱟᱝ ᱫᱤᱱ ᱫᱚ ᱵᱟᱝ ᱠᱟᱱᱟ᱾ ᱠᱟᱛᱷᱟ ᱫᱚ ᱦᱩᱭᱩᱜ ᱠᱟᱱᱟ, ᱡᱚᱠᱷᱚᱱ ᱜᱮ ᱡᱳᱨ ᱛᱮᱭ ᱦᱚᱭᱟ, ᱛᱚᱠᱷᱚᱱ ᱜᱮ ᱨᱟᱵᱟᱝᱟ᱾ ᱟᱥᱟᱲ ᱥᱚᱨᱟᱵᱚᱱ ᱪᱟᱸᱫᱚ ᱦᱚᱸ ᱡᱳᱨ ᱛᱮ ᱵᱟᱭ ᱦᱚᱭ ᱞᱮᱠᱷᱟᱱ ᱵᱟᱝ ᱨᱟᱵᱟᱝᱟ, ᱯᱩᱥ ᱢᱟᱜᱽ ᱪᱟᱸᱫᱚ ᱦᱚᱸ ᱡᱳᱨ ᱛᱮ ᱵᱟᱭ ᱦᱚᱭ ᱞᱮᱠᱷᱟᱱ ᱵᱟᱝ ᱨᱟᱵᱟᱝᱟ᱾ ᱟᱨ ᱢᱤᱫᱴᱟᱝ ᱠᱟᱛᱷᱟ, ᱵᱟᱱᱟᱣᱟᱜ ᱦᱚᱲᱢᱚ ᱨᱮ ᱫᱚᱢᱮ ᱩᱵ ᱢᱮᱱᱟᱜ ᱛᱟᱭ ᱛᱮ ᱵᱚᱨᱥᱟ ᱫᱤᱱ ᱞᱚᱦᱚᱫ ᱞᱮᱱᱠᱷᱟᱱ ᱵᱟᱝ ᱨᱚᱦᱚᱲᱚᱜ ᱛᱟᱭᱟ, ᱚᱱᱟᱛᱮ ᱨᱟᱵᱟᱝ ᱮᱭᱟ᱾ ᱟᱨ ᱵᱟᱱᱟ ᱞᱮᱠᱟ ᱫᱚ ᱛᱟᱹᱨᱩᱵᱟᱜ ᱩᱵ ᱵᱟᱹᱱᱩᱜ ᱛᱟᱭ ᱛᱮ ᱯᱩᱥ ᱢᱟᱜᱽ ᱪᱟᱸᱫᱚ ᱫᱚᱢᱮ ᱨᱟᱵᱟᱝ ᱮᱭᱟ᱾ ᱟᱨ ᱥᱟᱹᱨᱤ ᱠᱟᱛᱷᱟ ᱫᱚ ᱦᱩᱭᱩᱜ ᱠᱟᱱᱟ, ᱦᱚᱭ ᱜᱮ ᱨᱟᱵᱟᱝᱟ, ᱮᱴᱟᱜ ᱡᱟᱦᱟᱱᱟᱜ ᱫᱚ ᱵᱟᱝ᱾ ᱢᱟ ᱵᱟᱝᱠᱷᱟᱱ ᱟᱵᱮᱱ ᱜᱮ ᱪᱤᱱᱛᱟᱹ ᱠᱟᱛᱮ ᱧᱮᱞ ᱵᱮᱱ, ᱴᱷᱤᱠᱤᱧ ᱢᱮᱱ ᱮᱫᱟ ᱥᱮ ᱵᱷᱩᱞ?" ᱵᱟᱱᱟ ᱟᱨ ᱛᱟᱹᱨᱩᱵ ᱵᱟᱱᱟ ᱦᱚᱲ ᱜᱮ ᱥᱚᱢᱟᱱ ᱠᱤᱱ ᱠᱩᱥᱤᱭᱮᱱ ᱛᱮᱠᱤᱱ ᱪᱟᱞᱟᱣ ᱮᱱᱟ᱾ ᱟᱨ ᱱᱚᱛᱮ ᱪᱟᱱᱩᱣᱟᱜ ᱡᱤᱣᱤ ᱦᱚᱸ ᱵᱟᱧᱪᱟᱣ ᱮᱱᱟ᱾ ᱟᱨ ᱠᱟᱹᱦᱱᱤ ᱦᱚᱸ ᱱᱚᱰᱮ ᱜᱮ ᱢᱩᱪᱟᱹᱫ ᱮᱱᱟ᱾ ᱢᱟ ᱛᱟᱦᱚᱞᱮ ᱠᱟᱹᱦᱱᱤ ᱡᱩᱫᱤ ᱵᱚᱱ ᱠᱩᱥᱤᱭᱟᱫᱟ, ᱛᱟᱦᱚᱞᱮ ᱠᱷᱟᱱ ᱢᱤᱫᱴᱟᱝ ᱞᱟᱭᱤᱠ ᱟᱨ ᱜᱟᱛᱮ ᱠᱚᱴᱷᱮᱱ ᱥᱮᱭᱟᱨ ᱫᱚ ᱟᱞᱚ ᱵᱚᱱ ᱦᱤᱲᱤᱧ ᱢᱟ᱾